ᱠᱳᱨᱳᱱᱟ ᱵᱷᱟᱭᱨᱟᱥ, ᱱᱤᱭᱟᱹ ᱫᱚ ᱠᱳᱵᱷᱤᱰ-19 ᱦᱚᱸᱠᱚ ᱢᱮᱛᱟᱜ ᱠᱟᱱᱟ᱾ ᱠᱳᱵᱷᱤᱰ-19 ᱫᱚ ᱠᱳᱨᱳᱱᱟ ᱵᱷᱟᱭᱨᱟᱥ ᱰᱤᱡᱤᱡᱽ 2019 ᱨᱮᱭᱟᱜ ᱥᱚᱨᱴ ᱯᱷᱚᱨᱢ ᱠᱟᱱᱟ᱾ ᱠᱳᱨᱳᱱᱟ ᱨᱮᱭᱟᱜ ᱠᱳ, ᱵᱷᱟᱭᱨᱟᱥ ᱨᱮᱭᱟᱜ ᱵᱷᱤ ᱟᱨ ᱰᱤᱡᱤᱡᱽ ᱥᱮ ᱨᱩᱣᱟᱹ ᱨᱮᱭᱟᱜ ᱰᱤ, ᱱᱤᱭᱟᱹ ᱠᱚ ᱢᱤᱞᱟᱹᱣ ᱠᱟᱛᱮ ᱜᱮ ᱠᱳᱵᱷᱤᱰ᱾ ᱱᱚᱵᱷᱮᱞ ᱠᱳᱨᱳᱱᱟ ᱵᱷᱟᱭᱨᱟᱥ ᱦᱚᱛᱮᱛᱮ ᱥᱤᱨᱡᱟᱹᱣ ᱟᱠᱟᱱ ᱱᱤᱭᱟᱹ ᱨᱩᱣᱟᱹ ᱥᱮ ᱟᱡᱟᱨ ᱫᱚ ᱪᱤᱱ ᱫᱤᱥᱚᱢ ᱨᱮᱭᱟᱜ ᱩᱦᱟᱱ ᱨᱮ ᱪᱤᱱᱦᱤᱛᱚ ᱞᱮᱱᱟ᱾ ᱩᱱ ᱠᱷᱚᱱ ᱜᱮ ᱱᱤᱭᱟᱹ ᱟᱡᱟᱨ ᱨᱮᱭᱟᱜ ᱧᱩᱛᱩᱢ ᱫᱚ ᱠᱳᱨᱳᱱᱟ ᱵᱷᱟᱭᱨᱟᱥ ᱟᱡᱟᱨ 2019 ᱥᱮ ᱠᱳᱵᱷᱤᱰ-19 ᱦᱩᱭ ᱟᱠᱟᱱᱟ᱾ ᱚᱱᱟ ᱢᱟᱲᱟᱝ ᱨᱮᱫᱚ 2019 ᱱᱚᱵᱷᱮᱞ ᱠᱳᱨᱳᱱᱟ ᱵᱷᱟᱭᱨᱟᱥ ᱥᱮ 2019 nCoV ᱧᱩᱛᱩᱢ ᱛᱮᱠᱚ ᱢᱮᱛᱟᱜ ᱠᱟᱱ ᱛᱟᱦᱮᱸᱫ᱾ ᱥᱮᱫᱟᱭ ᱥᱟᱨᱥ ᱵᱷᱟᱭᱨᱟᱥ ᱟᱨ ᱠᱚᱭᱮᱠ ᱫᱷᱚᱨᱚᱱ ᱨᱮᱭᱟᱜ ᱥᱟᱫᱷᱟᱨᱚᱱ ᱢᱟᱸᱫᱟ ᱨᱩᱣᱟᱹ ᱞᱮᱠᱟᱱ ᱵᱷᱟᱭᱨᱟᱥ ᱨᱮᱭᱟᱜ ᱯᱚᱨᱤᱵᱟᱨ ᱵᱷᱩᱠᱛᱚ ᱠᱟᱱᱟ᱾ ᱠᱳᱵᱷᱤᱰ-19 ᱫᱚ ᱫᱷᱟᱹᱨᱛᱤ ᱡᱟᱠᱟᱛ ᱨᱮ ᱢᱚᱦᱟᱢᱟᱨᱤ ᱦᱤᱥᱟᱹᱵ ᱛᱮ ᱪᱤᱱᱦᱤᱛᱚ ᱟᱠᱟᱱᱟ᱾ ᱢᱚᱦᱟᱢᱟᱨᱤ ᱦᱤᱥᱟᱹᱵ ᱛᱮ ᱪᱤᱱᱦᱤᱛᱚ ᱟᱠᱟᱱ ᱛᱮᱜᱮ ᱱᱤᱭᱟᱹ ᱫᱚ ᱵᱟᱝ ᱡᱮ ᱱᱤᱭᱟᱹ ᱵᱷᱟᱭᱨᱟᱥ ᱫᱚ ᱟᱹᱰᱤ ᱵᱚᱛᱚᱨᱟᱜ ᱠᱟᱱᱟ᱾ ᱵᱷᱳᱜᱳᱞᱤᱠ ᱞᱮᱠᱟᱛᱮ ᱢᱟᱸᱰᱮᱨ ᱜᱮ ᱯᱟᱥᱱᱟᱣ ᱟᱠᱟᱱ ᱦᱤᱥᱟᱹᱵ ᱛᱮ ᱢᱚᱦᱟᱢᱟᱨᱤ ᱠᱚ ᱢᱮᱛᱟᱣᱟᱜ ᱠᱟᱱᱟ᱾ ᱡᱮᱦᱮᱛᱩ ᱠᱳᱵᱷᱤᱰ-19 ᱵᱷᱟᱭᱨᱟᱥ ᱫᱚ ᱡᱟᱦᱟᱸ ᱫᱤᱥᱚᱢ ᱟᱨ ᱡᱟᱦᱟᱱ ᱡᱟᱹᱛ ᱨᱮᱱ ᱦᱚᱲ ᱟᱨ ᱯᱚᱨᱤᱵᱟᱨ ᱨᱮᱜᱮ ᱯᱟᱥᱱᱟᱣ ᱫᱟᱲᱮᱭᱟᱜᱼᱟ, ᱚᱱᱟᱛᱮ ᱥᱟᱨᱟ ᱜᱷᱟᱹᱲᱤᱡ ᱜᱮ ᱥᱚᱛᱚᱨᱠᱚ ᱛᱟᱦᱮᱱ ᱦᱩᱭᱩᱜᱼᱟ᱾ ᱠᱷᱩᱜ ᱢᱟᱸᱫᱟ ᱟᱨ ᱥᱟᱥ ᱠᱚᱥᱴᱚ ᱞᱮᱠᱟᱱ ᱟᱡᱟᱨ ᱠᱚ ᱦᱩᱭ ᱞᱮᱱᱠᱷᱟᱱ ᱩᱥᱟᱹᱨᱟ ᱥᱩᱨ ᱥᱩᱯᱩᱨ ᱦᱟᱥᱯᱟᱛᱟᱞ ᱥᱮ ᱥᱟᱥᱛᱷᱚ ᱠᱮᱱᱫᱨᱚ ᱨᱮ ᱡᱳᱜᱟᱡᱳᱜᱽ ᱦᱩᱭᱩᱜᱼᱟ᱾ ᱡᱟᱛᱮ ᱱᱤᱭᱟᱹ ᱵᱷᱟᱭᱨᱟᱥ ᱵᱟᱝ ᱠᱚ ᱯᱟᱥᱱᱟᱣ ᱫᱟᱲᱮᱭᱟᱜ, ᱚᱱᱟ ᱠᱷᱟᱹᱛᱤᱨ ᱵᱷᱟᱨᱚᱛ ᱥᱚᱨᱠᱟᱨ ᱫᱚ ᱞᱚᱠᱰᱟᱣᱩᱱ ᱮ ᱜᱷᱳᱥᱚᱱᱟ ᱟᱠᱟᱫᱟ᱾ ᱞᱚᱠᱰᱟᱣᱩᱱ ᱡᱚᱛᱚ ᱦᱚᱲ ᱵᱚᱱ ᱢᱟᱱᱟᱣ ᱢᱟ᱾ ᱚᱲᱟᱜ ᱠᱷᱚᱱ ᱟᱹᱛᱷᱟᱹᱣᱲᱤ ᱵᱟᱵᱚᱱ ᱩᱰᱩᱠᱚᱜ ᱢᱟ᱾ ᱦᱚᱲ ᱠᱚ ᱠᱷᱚᱱ ᱥᱟᱺᱜᱤᱧ ᱥᱟᱺᱜᱤᱧ ᱵᱚᱱ ᱛᱟᱦᱮᱱ ᱢᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱤᱭᱟᱹ ᱟᱡᱟᱨ ᱥᱮ ᱵᱷᱟᱭᱨᱟᱥ ᱠᱷᱚᱱ ᱥᱟᱵᱫᱷᱟᱱ ᱵᱚᱱ ᱛᱟᱦᱮᱱ ᱢᱟ᱾